ᱡᱚᱦᱟᱨ ᱫᱤᱱᱟᱹᱢ ᱴᱤᱵᱷᱤ ᱨᱮ ᱛᱮᱦᱮᱧᱟᱜ ᱢᱤᱫ ᱢᱟᱨᱟᱝ ᱫᱟᱢᱟᱱ ᱥᱟᱱᱛᱟᱲᱤ ᱟᱹᱰᱤ ᱦᱟᱹᱴᱤᱧ ᱥᱮᱴᱮᱨᱮᱱᱟ ᱤᱱᱜᱮ ᱥᱚᱨᱮᱱ ᱥᱤᱯᱟᱹᱦᱤ᱾ ᱛᱮᱦᱮᱧᱟᱜ ᱨᱚᱯᱚᱲ ᱨᱮᱱᱟᱜ ᱠᱟᱛᱷᱟ ᱫᱚ ᱦᱩᱭᱩᱜ ᱠᱟᱱᱟ ᱟᱹᱵᱤᱱ ᱟᱹᱞᱤᱧ᱾ ᱱᱤᱭᱟᱹ ᱠᱟᱛᱷᱟ ᱫᱚ ᱚᱠᱟ ᱚᱠᱟ ᱡᱟᱭᱜᱟ ᱨᱮᱵᱚᱱ ᱢᱮᱱᱟ ᱥᱮ ᱚᱠᱚᱭ ᱚᱠᱚᱭ ᱥᱟᱶ ᱵᱚᱱ ᱢᱮᱱᱟ, ᱟᱸᱡᱚᱢ ᱢᱟᱵᱚᱱ᱾ ᱵᱷᱟᱨᱚᱛ ᱡᱟᱠᱟᱛ ᱥᱟᱹᱨᱤ ᱫᱷᱚᱨᱚᱢ 22 ᱨᱮᱱ ᱜᱩᱨᱩ ᱵᱟᱵᱟ ᱢᱟᱹᱱ ᱥᱚᱦᱟᱭ ᱠᱤᱥᱠᱩ ᱜᱚᱢᱠᱮ ᱱᱤᱭᱟᱹ ᱤᱫᱤ ᱠᱟᱛᱮ ᱪᱮᱫ ᱮ ᱢᱮᱱᱫᱟᱭ, ᱟᱸᱡᱚᱢ ᱟᱵᱚᱱ᱾ ᱟᱵᱚᱣᱟᱜ ᱥᱟᱹᱨᱤ ᱫᱷᱚᱨᱚᱢ ᱨᱮ ᱟᱵᱚ ᱵᱚᱸᱜᱟ ᱵᱩᱨᱩ ᱥᱟᱶ ᱥᱟᱶᱛᱮ ᱟᱵᱚ ᱡᱟᱦᱟᱸ ᱵᱚᱸᱜᱟ ᱦᱚᱯᱚᱱ ᱠᱟᱱᱟ ᱵᱚᱱ, ᱯᱤᱞᱪᱩ ᱦᱟᱲᱟᱢ ᱯᱤᱞᱪᱩ ᱵᱩᱲᱦᱤ ᱫᱚ ᱵᱚᱸᱜᱟ ᱠᱟᱱ ᱜᱮᱭᱟ ᱠᱤᱱ᱾ ᱩᱱᱠᱩ ᱨᱮᱱ ᱡᱟᱦᱟᱸᱭ ᱦᱚᱯᱚᱱ ᱢᱚᱬᱮ ᱠᱚ ᱛᱩᱨᱩᱭ ᱠᱚ, ᱩᱱᱠᱩ ᱵᱚᱸᱜᱟ ᱠᱟᱱᱟ ᱠᱚ᱾ ᱩᱱᱠᱩ ᱨᱮᱱ ᱦᱚᱯᱚᱱ ᱛᱟᱭᱚᱢ ᱫᱟᱨᱟᱢ ᱟᱵᱚ ᱦᱚᱸ ᱵᱚᱸᱜᱟ ᱦᱚᱯᱚᱱ ᱠᱟᱱᱟ ᱵᱚᱱ᱾ ᱚᱱᱟᱛᱮ ᱟᱫᱚ ᱱᱚᱣᱟ ᱵᱚᱸᱜᱟ ᱦᱚᱯᱚᱱ ᱨᱮᱱᱟᱜ ᱡᱟᱦᱟᱸ ᱥᱟᱹᱜᱟᱹᱭ, ᱱᱚᱣᱟ ᱥᱟᱹᱜᱟᱹᱭ ᱨᱮᱱᱟᱜ ᱡᱟᱦᱟᱸ ᱟᱵᱚᱣᱟᱜ ᱦᱚᱦᱚ ᱦᱚᱯᱚᱦᱚ ᱨᱚᱲ ᱡᱚᱝ, ᱱᱚᱣᱟ ᱨᱮᱱᱟᱜ ᱦᱚᱸ ᱡᱩᱫᱟᱹ ᱡᱩᱫᱟᱹ ᱜᱮ ᱢᱮᱱᱟᱜᱼᱟ᱾ ᱟᱵᱚ ᱮᱢᱱᱤ ᱜᱮ ᱥᱟᱫᱷᱟᱨᱚᱱ ᱵᱷᱟᱵᱽᱛᱮ ᱟᱵᱚ ᱫᱚ ᱡᱚᱛᱚ ᱤᱧ ᱟᱢ ᱜᱮᱵᱚᱱ ᱨᱚᱲ ᱡᱚᱝᱟ᱾ ᱢᱮᱱᱠᱷᱟᱱ ᱟᱵᱚ ᱡᱚᱠᱷᱚᱱ ᱱᱟᱹᱭᱦᱟᱹᱨ ᱥᱟᱹᱜᱟᱹᱭ ᱦᱤᱡᱩᱜᱼᱟ, ᱡᱚᱠᱷᱚᱱ ᱢᱟᱱᱮ ᱦᱚᱧᱦᱟᱨ ᱥᱟᱹᱜᱟᱹᱭ ᱦᱤᱡᱩᱜᱼᱟ, ᱦᱟᱱᱦᱟᱨ ᱥᱟᱹᱜᱟᱹᱭ ᱦᱤᱡᱩᱜᱼᱟ, ᱟᱡᱷᱱᱟᱨ ᱥᱟᱹᱜᱟᱹᱭ ᱦᱤᱡᱩᱜᱼᱟ, ᱚᱸᱰᱮ ᱫᱚ ᱟᱵᱚ ᱫᱚ ᱵᱟᱨ ᱜᱚᱴᱟᱝ ᱥᱮ ᱡᱚᱲ ᱠᱟᱛᱷᱟ ᱨᱮ ᱟᱹᱵᱤᱱ ᱠᱟᱛᱷᱟ ᱵᱚᱱ ᱞᱟᱹᱭᱟᱜᱼᱟ᱾ ᱟᱹᱵᱤᱱ ᱠᱟᱛᱷᱟ ᱫᱚ ᱵᱟᱨ ᱦᱚᱲ ᱥᱟᱞᱟᱜ ᱠᱟᱛᱮ ᱢᱮᱱ ᱦᱩᱭᱩᱜ ᱠᱟᱱᱟ᱾ ᱟᱵᱟᱨ ᱟᱹᱰᱤ ᱥᱟᱸᱜᱮ ᱠᱟᱛᱷᱟ ᱨᱮᱫᱚ ᱟᱵᱚ ᱢᱮᱱ ᱦᱩᱭᱩᱜ ᱠᱟᱱᱟ᱾ ᱱᱚᱣᱟ ᱫᱚ ᱵᱟᱞᱟᱭᱟ ᱥᱟᱠᱟᱭ ᱨᱮᱵᱚᱱ ᱞᱟᱹᱭᱟ᱾ ᱱᱚᱜᱼᱚᱭ ᱡᱮ ᱟᱹᱵᱤᱱ ᱠᱟᱛᱷᱟ ᱫᱚ ᱡᱚᱠᱷᱚᱱ ᱜᱮ ᱢᱤᱫᱴᱟᱝ ᱡᱟᱶᱟᱭ ᱦᱩᱭᱩᱜ ᱠᱟᱱᱟ ᱱᱟᱹᱭᱦᱟᱹᱨ ᱥᱟᱹᱜᱟᱹᱭ ᱨᱮᱱ, ᱡᱮ ᱟᱹᱵᱤᱱ ᱠᱟᱛᱷᱟ ᱞᱟᱹᱭ ᱦᱩᱭᱩᱜ ᱠᱟᱱᱟ ᱡᱮ ᱛᱤᱱ ᱨᱮᱵᱮᱱ ᱦᱮᱡ ᱮᱱᱟ ᱡᱟᱶᱟᱭ, ᱥᱮ ᱚᱠᱟ ᱥᱮᱫ ᱵᱮᱱ ᱫᱩᱠᱟᱹᱱᱟ? ᱱᱚᱜᱼᱚᱭ ᱟᱹᱵᱤᱱ ᱠᱟᱛᱷᱟ ᱞᱟᱹᱭ ᱥᱮᱫ ᱡᱟᱶᱟᱭ ᱥᱟᱶᱛᱮ ᱢᱟᱹᱭᱟᱜ ᱠᱟᱛᱷᱟ ᱦᱚᱸ ᱞᱟᱹᱭ ᱢᱮᱥᱟᱜ ᱠᱟᱱᱟ᱾ ᱟᱨᱚ ᱡᱚᱠᱷᱚᱱ ᱩᱱᱤ ᱦᱚᱸ ᱦᱚᱧᱦᱟᱨ ᱛᱮ ᱦᱟᱱᱦᱟᱨ ᱛᱮ ᱢᱮᱛᱟᱭ ᱠᱟᱱᱟ, ᱩᱱᱠᱤᱱ ᱡᱮᱦᱮᱛᱩ ᱵᱟᱱᱟ ᱦᱚᱲ ᱜᱮ ᱢᱤᱫ ᱡᱤᱣᱤ ᱢᱤᱫ ᱢᱚᱱᱮᱭᱟᱱ ᱦᱚᱲ ᱛᱮ ᱥᱤᱥᱤᱨᱡᱚᱱ ᱨᱟᱹᱲ ᱨᱮ, ᱢᱚᱧᱪᱚᱯᱩᱨᱤ ᱨᱮ ᱴᱷᱟᱹᱠᱩᱨ ᱴᱷᱟᱹᱠᱨᱟᱹᱱ ᱵᱷᱟᱵᱽ ᱟᱹᱜᱩ ᱠᱟᱛᱮ ᱯᱚᱝᱲᱟ ᱠᱤᱱ ᱯᱟᱨᱪᱟᱣ ᱥᱤᱨᱡᱚᱱ ᱟᱠᱟᱫ ᱠᱚᱣᱟ, ᱱᱩᱠᱤᱱ ᱦᱚᱸ ᱩᱱᱤ ᱵᱟᱱᱟ ᱦᱚᱲᱟᱜ ᱠᱟᱛᱷᱟ ᱜᱮ ᱟᱹᱵᱤᱱ ᱨᱮ ᱞᱟᱹᱭᱚᱜ ᱠᱟᱱᱟ᱾ ᱚᱱᱠᱟᱱᱟᱜ ᱟᱵᱚ ᱚᱱᱠᱟᱱ ᱤᱱ-ᱞᱚ ᱥᱮ ᱵᱚᱞᱮ ᱚᱱᱠᱟ ᱮᱨᱮᱞ ᱥᱟᱹᱜᱟᱹᱭ, ᱵᱟᱦᱧᱟᱨ ᱥᱟᱹᱜᱟᱹᱭ, ᱮᱨᱮᱞ ᱥᱟᱹᱜᱟᱹᱭ ᱫᱚ ᱵᱟᱝ, ᱵᱟᱦᱧᱟᱨ ᱥᱟᱹᱜᱟᱹᱭ ᱥᱮ ᱦᱚᱧᱦᱟᱨ ᱥᱟᱹᱜᱟᱹᱭ ᱥᱮ ᱦᱟᱱᱦᱟᱨ ᱥᱟᱹᱜᱟᱹᱭ ᱨᱮᱫᱚ ᱟᱹᱵᱤᱱ ᱵᱚᱱ ᱞᱟᱹᱭᱟ᱾ ᱟᱵᱟᱨ ᱡᱚᱠᱷᱚᱱ ᱜᱮ ᱵᱟᱞᱟᱭᱟᱭᱮᱱᱟ ᱵᱚᱱ, ᱩᱱᱫᱚ ᱛᱟᱦᱚᱞᱮ ᱩᱱᱠᱤᱱ ᱫᱚ ᱯᱩᱱ ᱦᱚᱲ ᱠᱟᱱᱟ ᱠᱚ ᱱᱩᱠᱩ, ᱚᱱᱟᱛᱮ ᱟᱵᱚ ᱥᱟᱹᱜᱟᱹᱭ ᱨᱮᱵᱚᱱ ᱨᱚᱲᱟ᱾ ᱯᱩᱱ ᱦᱚᱲ ᱢᱟ ᱚᱠᱚᱭ ᱠᱟᱱᱟ ᱠᱚ? ᱱᱩᱠᱤᱱ ᱟᱹᱠᱤᱱ ᱵᱟᱨ ᱦᱚᱲ, ᱠᱩᱲᱤ ᱨᱮᱱ ᱮᱸᱜᱟᱛ ᱟᱯᱟᱛ ᱥᱮ ᱢᱟᱹᱭ ᱨᱮᱱ ᱮᱸᱜᱟᱛ ᱟᱯᱟᱛ, ᱱᱩᱠᱤᱱ ᱵᱟᱨ ᱦᱚᱲ, ᱟᱨ ᱠᱚᱲᱟ ᱥᱮ ᱡᱟᱶᱟᱭ ᱨᱮᱱ ᱥᱮ ᱵᱟᱹᱵᱩ ᱨᱮᱱ ᱮᱸᱜᱟᱛ ᱟᱯᱟᱛ, ᱩᱱᱠᱤᱱ ᱵᱟᱨ ᱦᱚᱲ᱾ ᱛᱟᱦᱚᱞᱮ ᱡᱚᱠᱷᱚᱱ ᱜᱮ ᱢᱤᱫᱴᱟᱝ, ᱱᱩᱠᱩ ᱯᱩᱱ ᱦᱚᱲᱟᱜ ᱢᱤᱫ ᱢᱚᱱᱮ ᱢᱤᱫ ᱡᱤᱣᱤ ᱛᱮ ᱱᱚᱣᱟ ᱥᱤᱨᱡᱚᱱ ᱠᱟᱛᱮ ᱟᱨ ᱢᱤᱫᱴᱟᱝ ᱥᱚᱝᱥᱟᱨ ᱛᱮᱭᱟᱨ ᱟᱠᱟᱱᱟ, ᱢᱟᱹᱭ ᱟᱨ ᱵᱟᱹᱵᱩᱣᱟᱜ ᱥᱚᱝᱥᱟᱨ ᱛᱮᱭᱟᱨ ᱟᱠᱟᱱᱟ᱾ ᱚᱱᱟᱛᱮ ᱡᱚᱠᱷᱚᱱ ᱜᱮ ᱵᱟᱞᱟᱭᱟ ᱠᱚ ᱨᱚᱲ ᱡᱚᱝᱟ, ᱥᱟᱸᱜᱮ ᱜᱚᱴᱟᱝ ᱜᱩᱴ ᱨᱮ ᱟᱵᱚ ᱢᱮᱱᱛᱮ ᱠᱚ ᱨᱚᱲᱟ᱾ ᱟᱵᱚ ᱢᱟᱱᱮ ᱡᱮ ᱪᱮᱫ ᱞᱮᱠᱟ ᱢᱮᱱᱟᱜ ᱵᱚᱱᱟ, ᱥᱮ ᱱᱚᱛᱮ ᱵᱚᱱ ᱦᱤᱡᱩᱜ ᱢᱟ, ᱥᱮ ᱛᱤᱨ ᱨᱮᱵᱚᱱ ᱦᱮᱡ ᱟᱠᱟᱱᱟ, ᱥᱮ ᱚᱠᱟ ᱞᱮᱠᱟ ᱢᱮᱱᱟᱜ ᱵᱚᱱᱟ, ᱱᱚᱜᱼᱚᱭ ᱡᱮ ᱠᱟᱛᱷᱟ ᱠᱚ ᱞᱟᱹᱭ ᱫᱟ, ᱚᱱᱟ ᱥᱟᱶ ᱥᱟᱶᱛᱮ ᱩᱱᱠᱤᱱ ᱡᱟᱦᱟᱸᱭ ᱟᱡ ᱨᱮᱱ ᱡᱮ ᱵᱟᱞᱟ ᱠᱚᱲᱟ, ᱵᱟᱞᱟ ᱠᱩᱲᱤ ᱟᱨ ᱢᱟᱹᱭ ᱟᱨ ᱡᱟᱶᱟᱭ, ᱱᱩᱠᱤᱱᱟᱜ ᱠᱷᱚᱵᱚᱨ ᱥᱟᱸᱜᱮ ᱜᱚᱴᱟᱝ ᱜᱩᱴ ᱨᱮ ᱞᱟᱹᱭᱚᱜ ᱠᱟᱱᱟ᱾ ᱢᱮᱱᱠᱷᱟᱱ ᱥᱚᱡᱷᱮ ᱞᱟᱦᱟ ᱨᱮᱫᱚ ᱥᱟᱱᱟᱢ ᱦᱚᱲ ᱡᱩᱫᱤ ᱟᱹᱵᱤᱱ ᱠᱟᱛᱷᱟ ᱵᱚᱱ ᱞᱟᱹᱭᱟ, ᱛᱟᱦᱚᱞᱮ ᱥᱟᱱᱛᱟᱲᱤ ᱯᱟᱹᱨᱥᱤ ᱨᱮᱱᱟᱜ ᱡᱮ ᱟᱵᱚᱣᱟᱜ ᱡᱮ ᱨᱚᱱᱚᱲ ᱢᱮᱱᱟᱜ ᱫᱚ, ᱵᱮᱠᱚᱨᱚᱱ ᱢᱮᱱᱟᱜᱼᱟ, ᱚᱯᱚᱵᱮᱠᱠᱷᱟ ᱦᱩᱭᱩᱜ ᱠᱟᱱᱟ᱾ ᱛᱟᱦᱚᱞᱮ ᱡᱚᱛᱚ ᱦᱚᱲ ᱜᱮ ᱡᱩᱫᱤ ᱵᱚᱱ ᱟᱹᱵᱤᱱ ᱟᱠᱚ, ᱦᱮᱸ, ᱟᱹᱰᱤ ᱦᱚᱲ ᱱᱚᱝᱠᱟ ᱠᱟᱛᱷᱟ ᱠᱚ, ᱱᱚᱣᱟ ᱦᱚᱸᱠᱚ ᱢᱮᱱᱫᱟ ᱡᱮ ᱫᱤᱠᱩ ᱠᱚᱣᱟᱜ ᱡᱮᱢᱚᱱ ᱟᱯᱱᱤ ᱥᱮ ᱟᱯᱱᱟᱨᱟ ᱥᱮ ᱟᱯᱱᱤ, ᱱᱚᱣᱟ ᱠᱟᱛᱷᱟ ᱨᱮ ᱟᱵᱚᱣᱟᱜ ᱦᱚᱲᱟᱜ ᱚᱱᱟ ᱟᱹᱵᱤᱱ ᱠᱟᱛᱷᱟ ᱠᱚ ᱟᱹᱜᱩᱭ ᱞᱟᱹᱜᱤᱫᱚᱜ ᱠᱟᱱᱟ᱾ ᱚᱱᱠᱟᱱ ᱟᱹᱰᱤ ᱦᱚᱲ ᱜᱮ ᱱᱚᱣᱟ ᱠᱟᱛᱷᱟ ᱛᱮ ᱱᱚᱣᱟ ᱟᱵᱚ ᱛᱟᱞᱟᱨᱮ ᱟᱹᱞᱤᱧ, ᱟᱹᱵᱤᱱ, ᱱᱚᱣᱟ ᱠᱟᱛᱷᱟ ᱥᱟᱱᱛᱟᱲᱤ ᱯᱟᱹᱨᱥᱤ ᱨᱮ ᱵᱚᱞᱚ ᱠᱟᱛᱮ ᱟᱵᱚ ᱥᱟᱹᱜᱟᱹᱭ ᱨᱮ ᱢᱤᱫ ᱨᱚᱠᱚᱢᱮ ᱞᱩᱥᱟᱹ-ᱯᱩᱸᱰᱩ ᱪᱟᱵᱟ ᱟᱠᱟᱫᱟ᱾ ᱟᱵᱚ ᱫᱚ ᱟᱯᱱᱟᱨ ᱡᱮ ᱵᱟᱵᱟ, ᱱᱩᱭ ᱠᱷᱚᱱᱟᱜ ᱢᱟᱹᱱᱤ ᱦᱚᱲ ᱛᱮ ᱫᱷᱟᱹᱨᱛᱤ ᱨᱮ ᱚᱠᱚᱭ ᱵᱟᱹᱱᱩᱜ ᱠᱚᱣᱟ᱾ ᱟᱫᱚ ᱱᱩᱭ ᱠᱤ ᱟᱹᱵᱤᱱᱟᱭᱟ ᱵᱚᱱ? ᱵᱟᱵᱚᱱ ᱟᱹᱵᱤᱱᱟᱭᱟ᱾ ᱛᱟᱦᱚᱞᱮ ᱢᱮᱛᱟᱭᱟ ᱵᱚᱱ, "ᱮ ᱵᱟ", ᱫᱩᱞᱟᱹᱲ ᱵᱚᱱ ᱦᱚᱦᱚᱣᱟᱭᱟ, ᱥᱮ "ᱮ ᱭᱩ", ᱭᱩ ᱵᱚᱱ ᱟᱹᱵᱤᱱᱟᱭᱟ? ᱵᱟᱵᱚᱱ ᱟᱹᱵᱤᱱᱟᱭᱟ᱾ ᱛᱟᱦᱚᱞᱮ ᱟᱵᱚ ᱱᱚᱜᱼᱚ ᱱᱟ ᱢᱤᱫᱴᱟᱝ ᱥᱟᱱᱛᱟᱲᱤ ᱯᱟᱹᱨᱥᱤ ᱨᱮᱱᱟᱜ ᱱᱚᱣᱟ ᱠᱟᱛᱷᱟ ᱨᱮ ᱡᱚᱛᱚ ᱚᱱᱟ ᱦᱤᱥᱟᱹᱵ ᱨᱮ ᱡᱚᱛᱚ ᱟᱹᱞᱤᱧ ᱟᱹᱵᱤᱱ ᱵᱚᱱ ᱪᱚᱞ ᱞᱮᱠᱷᱟᱱ, ᱛᱟᱦᱚᱞᱮ ᱫᱩᱱᱤᱭᱟᱹ ᱡᱟᱠᱟᱛ ᱦᱚᱲ ᱜᱮᱵᱚᱱ ᱦᱚᱧᱦᱟᱨ ᱪᱟᱵᱟ ᱠᱮᱫ ᱠᱚᱣᱟ ᱦᱟᱸᱜ᱾ ᱚᱱᱟ ᱫᱚ ᱟᱵᱚᱣᱟᱜ ᱥᱟᱱᱛᱟᱲ ᱡᱟᱹᱛᱤᱭᱟᱜ ᱥᱟᱱᱛᱟᱲᱤ ᱯᱟᱹᱨᱥᱤ ᱨᱮᱱᱟᱜ ᱢᱤᱫᱴᱟᱝ ᱩᱱᱟᱹᱜ ᱥᱟᱹᱜᱩᱱ ᱯᱟᱹᱨᱥᱤ, ᱩᱱᱟᱹᱜ ᱢᱚᱡᱽ ᱯᱟᱹᱨᱥᱤ, ᱩᱱᱟᱹᱜ ᱮᱱᱨᱤᱪ ᱞᱮᱝᱜᱩᱭᱮᱡᱽ ᱠᱟᱱ ᱛᱟᱵᱚᱱᱟ, ᱱᱚᱣᱟ ᱞᱚᱥᱚᱯᱩᱸᱰᱚᱜ ᱠᱟᱱ ᱛᱟᱵᱚᱱᱟ᱾ ᱱᱚᱣᱟ ᱫᱚ ᱟᱵᱚ ᱫᱚ ᱛᱩᱞᱩᱡ ᱮᱫᱟ ᱵᱚᱱ ᱵᱟᱝᱞᱟ ᱯᱟᱹᱨᱥᱤ ᱥᱚᱸᱜᱮ ᱥᱮ ᱦᱤᱱᱫᱤ ᱯᱟᱹᱨᱥᱤ ᱥᱚᱸᱜᱮ, ᱩᱱᱠᱩ ᱯᱟᱹᱨᱥᱤ ᱥᱚᱸᱜᱮ ᱵᱚᱱ ᱛᱩᱞᱩᱡ ᱮᱫᱟ, ᱢᱮᱱᱠᱷᱟᱱ ᱤᱝᱞᱤᱥ ᱯᱟᱹᱨᱥᱤ ᱥᱚᱸᱜᱮ ᱫᱚ ᱵᱟᱵᱚᱱ ᱛᱩᱞᱩᱡ ᱮᱫ ᱫᱚ᱾ ᱤᱝᱞᱤᱥ ᱠᱟᱛᱷᱟ ᱨᱮᱱᱟᱜ ᱫᱷᱟᱹᱨᱛᱤ ᱡᱟᱠᱟᱛ ᱠᱚ ᱥᱟᱥᱚᱱ ᱮᱫᱟ᱾ ᱤᱝᱞᱤᱥ ᱨᱮᱫᱚ ᱩᱱᱠᱩ ᱡᱚᱛᱚ ᱤᱭᱩ ᱜᱮᱠᱚ ᱢᱮᱱᱟ᱾ ᱛᱟᱦᱚᱞᱮ ᱡᱟᱭᱦᱳᱠ, ᱟᱠᱚ ᱫᱚ, ᱟᱵᱚ ᱫᱚ ᱤᱝᱞᱤᱥ ᱦᱚᱸ ᱵᱟᱝ ᱠᱟᱱᱟ, ᱵᱟᱝᱞᱟ ᱦᱚᱸ ᱵᱟᱝ ᱠᱟᱱᱟ, ᱟᱨ ᱦᱤᱱᱫᱤ ᱦᱚᱸ ᱵᱟᱝ ᱠᱟᱱᱟ, ᱥᱚᱝᱥᱠᱨᱤᱛ ᱦᱚᱸ ᱵᱟᱝ ᱠᱟᱱᱟ, ᱟᱵᱚᱣᱟᱜ ᱫᱚ ᱥᱟᱱᱛᱟᱲᱤ ᱯᱟᱹᱨᱥᱤ ᱠᱟᱱᱟ, ᱥᱟᱱᱛᱟᱲᱤ ᱫᱷᱚᱨᱚᱢ ᱨᱮᱱᱟᱜ ᱥᱟᱹᱜᱟᱹᱭ ᱠᱟᱱᱟ᱾ ᱚᱱᱟᱛᱮ ᱡᱟᱦᱟᱸᱭ ᱢᱟᱱ ᱛᱟᱦᱟᱸ ᱫᱚ ᱟᱹᱵᱤᱱ ᱟᱹᱞᱤᱧ ᱢᱮᱱᱛᱮ ᱱᱚᱣᱟ ᱠᱟᱛᱷᱟ ᱟᱞᱚ, ᱟᱵᱚᱣᱟᱜ ᱥᱟᱹᱜᱟᱹᱭ ᱟᱞᱚᱵᱚᱱ ᱞᱚᱥᱚ ᱯᱩᱸᱰᱟᱹᱭ ᱛᱟᱵᱚᱱ ᱢᱟ᱾ ᱱᱚᱣᱟ ᱟᱵᱚᱣᱟᱜ ᱯᱟᱹᱨᱥᱤ ᱨᱮᱱᱟᱜ ᱨᱚᱱᱚᱲ ᱟᱞᱚᱵᱚᱱ ᱦᱮᱸᱫᱮ ᱠᱚᱭᱚᱝ ᱠᱟᱹᱞᱤ ᱟᱞᱚᱵᱚᱱ ᱡᱚᱫ ᱟᱜ ᱢᱟ᱾ ᱟᱥᱚᱜ ᱠᱟᱹᱱᱟᱹᱧ ᱚᱱᱠᱟ ᱞᱮᱠᱟᱛᱮ ᱥᱟᱱᱟᱢ ᱦᱚᱲ ᱵᱚᱱ ᱨᱚᱲ ᱡᱚᱝ ᱟᱵᱚᱱ᱾ ᱚᱱᱟᱛᱮ ᱤᱧ ᱫᱚ ᱥᱟᱹᱨᱤ ᱫᱷᱚᱨᱚᱢ ᱨᱮᱱᱟᱜ ᱱᱚᱣᱟ ᱠᱟᱹᱢᱤ ᱦᱚᱨᱟ ᱨᱮ ᱚᱠᱚᱭ ᱦᱚᱲ ᱟᱹᱞᱤᱧ ᱟᱹᱵᱤᱱ ᱢᱮᱱᱛᱮ ᱵᱟᱹᱧ ᱨᱚᱲ ᱟᱠᱚᱣᱟ᱾ ᱤᱧ ᱫᱚ ᱠᱷᱟᱹᱞᱤ ᱦᱚᱧᱦᱟᱨᱤᱧ ᱜᱤᱧ ᱟᱹᱞᱤᱧ ᱟᱹᱵᱤᱱ, ᱦᱚᱧᱦᱟᱨᱤᱧ ᱢᱮᱱᱟ, ᱦᱟᱱᱦᱟᱨᱤᱧ ᱢᱮᱱᱟᱭᱟ, ᱟᱡᱷᱱᱟᱨᱤᱧ ᱢᱮᱱᱟᱭᱟ, ᱟᱞᱮ ᱨᱮᱱ ᱠᱩᱲᱤ ᱜᱤᱫᱽᱨᱟᱹ ᱞᱮ ᱜᱚᱝ ᱟᱠᱟᱫ ᱠᱚᱣᱟ, ᱠᱤᱢᱤᱱᱤᱧ ᱢᱮᱱᱟᱭᱟ, ᱟᱹᱵᱤᱱᱤᱧ ᱞᱟᱹᱭᱟᱭᱟ, ᱥᱮ ᱩᱱᱠᱩ ᱡᱟᱶᱟᱭ ᱛᱟᱠᱚ ᱢᱮᱱᱟᱜ ᱠᱚᱣᱟ, ᱜᱚᱝ ᱟᱠᱟᱫ ᱠᱚᱣᱟᱞᱮ, ᱢᱟᱹᱭ ᱞᱮ ᱜᱚᱝ ᱠᱟᱫᱮᱭᱟ, ᱢᱟᱹᱭ ᱞᱮ ᱜᱚᱝ, ᱩᱱᱠᱩ ᱜᱤᱧ ᱞᱟᱹᱭ ᱟᱠᱚᱣᱟ᱾ ᱟᱫᱚ ᱚᱱᱟᱛᱮ ᱡᱟᱦᱟᱸᱭ ᱦᱚᱲ ᱴᱷᱮᱱ ᱚᱱᱟ ᱟᱵᱚ ᱫᱚ ᱵᱟᱝ ᱞᱟᱹᱭ ᱜᱮ ᱞᱮᱠ ᱠᱟᱱᱟ᱾ ᱢᱟ ᱮᱱᱠᱷᱟᱱ ᱡᱚᱦᱟᱨ ᱛᱟᱵᱚᱱ᱾ ᱢᱟᱹᱡᱷᱤ ᱯᱟᱨᱜᱟᱱᱟ ᱢᱚᱦᱚᱞ ᱪᱮᱫ ᱠᱟᱱᱟ? ᱥᱚᱢᱟᱡᱽ ᱴᱷᱮᱱ ᱪᱮᱫᱟᱜ ᱮᱢ ᱨᱤᱱᱤ ᱜᱮᱭᱟ? ᱟᱸᱡᱚᱢᱟᱵᱚᱱ ᱪᱮᱫ ᱮ ᱢᱮᱱᱫᱟᱭ ᱯᱚᱱᱚᱛ ᱥᱩᱥᱟᱹᱨᱤᱭᱟᱹ ᱥᱩᱫᱷᱤᱨ ᱢᱩᱨᱢᱩ᱾ ᱢᱟᱹᱡᱷᱤ ᱯᱟᱨᱜᱟᱱᱟ ᱢᱚᱦᱚᱞ ᱫᱚ ᱥᱟᱢᱟᱡᱤᱠ ᱥᱤᱥᱴᱮᱢ ᱠᱟᱱᱟ, ᱡᱮᱢᱚᱱ ᱚᱱᱟ ᱫᱚ ᱚᱲᱟᱜ ᱨᱮᱱᱟᱜ ᱡᱚᱢ ᱠᱟᱛᱮᱫ ᱥᱚᱢᱟᱡᱽ ᱨᱮᱱᱟᱜ ᱠᱟᱹᱢᱤ ᱦᱩᱭᱩᱜᱼᱟ᱾ ᱟᱨ ᱚᱲᱟᱜ ᱨᱮᱱᱟᱜ ᱢᱤᱫ ᱵᱟᱨ ᱴᱟᱠᱟ ᱠᱟᱹᱣᱰᱤ ᱦᱚᱸ ᱠᱷᱚᱨᱚᱪ ᱦᱩᱭᱩᱜᱼᱟ, ᱟᱨ ᱚᱲᱟᱜ ᱨᱮᱱᱟᱜ ᱠᱟᱢ ᱠᱟᱡᱽ ᱦᱚᱸ ᱢᱤᱫ ᱵᱟᱨ ᱠᱷᱚᱛᱤ ᱦᱩᱭᱩᱜᱼᱟ, ᱛᱚᱵᱮᱭᱮᱱᱟ ᱥᱚᱢᱟᱡᱽ ᱨᱮᱢ ᱠᱟᱹᱢᱤ ᱫᱟᱲᱮᱭᱟᱜᱼᱟ᱾ ᱪᱮᱫᱟᱜ ᱱᱚᱝᱠᱟ ᱞᱮ ᱠᱟᱹᱢᱤ ᱠᱟᱱᱟ? ᱥᱚᱢᱟᱡᱽ ᱨᱮ ᱥᱟᱱᱟᱢ ᱦᱚᱲ ᱜᱮ ᱨᱤᱱᱤ ᱢᱮᱱᱟᱜ ᱵᱚᱣᱟ᱾ ᱥᱚᱢᱟᱡᱽ ᱛᱮᱦᱮᱧ ᱟᱢ ᱡᱚᱠᱷᱚᱱᱮᱢ ᱡᱟᱱᱟᱢᱮᱱᱟ, ᱥᱚᱢᱟᱡᱽ ᱟᱢᱮ ᱮᱢᱟᱜ ᱢᱮᱭᱟ᱾ ᱪᱮᱫ ᱮᱢᱟᱜ ᱢᱮᱭᱟᱭ? ᱥᱚᱢᱟᱡᱽ ᱟᱢᱟᱜ ᱪᱷᱩᱸᱛ ᱯᱷᱮᱲᱟᱣ ᱠᱟᱹᱢᱤ ᱨᱮ ᱫᱩᱲᱩᱵ ᱛᱤᱸᱜᱩᱭᱮᱱᱟᱭ, ᱢᱟᱱᱮ ᱥᱚᱢᱟᱡᱽ ᱠᱷᱚᱱ ᱟᱢᱮᱢ ᱨᱤᱱᱤᱭᱮᱱᱟ, ᱚᱱᱟ ᱦᱟᱞᱟᱭ ᱦᱩᱭᱩᱜ ᱛᱟᱢᱟ᱾ ᱡᱚᱠᱷᱚᱱᱮᱢ ᱱᱟᱥᱮᱱᱟᱜ ᱮᱢ ᱛᱟᱲᱟᱢ ᱵᱟᱲᱟᱭ ᱞᱟᱹᱜᱤᱫ, ᱩᱱ ᱥᱚᱢᱚᱭ ᱥᱚᱢᱟᱡᱽ ᱟᱨᱦᱚᱸᱭ ᱮᱢᱟᱜ ᱢᱮᱭᱟ᱾ ᱪᱮᱫ ᱮᱢᱟᱜ ᱢᱮᱭᱟᱭ? ᱥᱚᱢᱟᱡᱽ ᱠᱷᱚᱱ ᱟᱢ ᱡᱟᱹᱛᱤ ᱯᱟᱹᱨᱤᱥᱮ ᱮᱢᱟᱜ ᱢᱮᱭᱟ, ᱥᱮ ᱨᱮ ᱪᱷᱟᱹᱴᱭᱟᱹᱨ ᱠᱮᱫ ᱢᱮᱭᱟᱭ, ᱥᱚᱢᱟᱡᱽ ᱴᱷᱮᱱ ᱟᱢᱮᱢ ᱨᱤᱱᱤᱭᱮᱱᱟ᱾ ᱟᱨᱦᱚᱸ ᱡᱚᱠᱷᱚᱱ ᱡᱩᱣᱟᱹᱱ ᱩᱢᱮᱨ ᱦᱮᱡ ᱮᱱ ᱛᱟᱢᱟ, ᱟᱢᱮᱢ ᱵᱟᱯᱞᱟᱜ ᱞᱟᱹᱜᱤᱫ, ᱥᱚᱢᱟᱡᱽ ᱜᱮ ᱟᱢᱟᱜ ᱵᱟᱯᱞᱟ ᱠᱮᱫ ᱛᱟᱢᱟᱭ, ᱥᱟᱹᱜᱩᱱ ᱠᱟᱹᱢᱤ ᱨᱮ ᱜᱚᱲᱚᱣᱟᱜ ᱢᱮᱭᱟᱭ, ᱥᱚᱢᱟᱡᱽ ᱨᱮ ᱟᱢᱮᱢ ᱨᱤᱱᱤᱭᱮᱱᱟ᱾ ᱛᱮᱦᱮᱧ ᱵᱟᱯᱞᱟ ᱠᱟᱛᱮ ᱛᱤᱨᱤ ᱡᱩᱨᱤ ᱵᱤᱱ ᱠᱟᱹᱭᱡᱟᱹ ᱠᱷᱟᱹᱯᱟᱹᱨᱤ ᱮᱯᱮᱨ ᱦᱮᱸᱰᱮᱡᱚᱜ ᱠᱟᱱᱟ, ᱥᱚᱢᱟᱡᱽ ᱜᱮ ᱚᱱᱟ ᱵᱤᱪᱟᱹᱨ ᱠᱟᱛᱮ ᱱᱟᱯᱟᱭ ᱠᱮᱫ ᱛᱟᱢᱟᱭ, ᱥᱚᱢᱟᱡᱽ ᱴᱷᱮᱱ ᱟᱢᱮᱢ ᱨᱤᱱᱤᱭᱮᱱᱟ᱾ ᱥᱚᱢᱟᱡᱽ ᱟᱵᱟᱨ ᱡᱚᱠᱷᱚᱱᱮᱢ ᱜᱩᱡᱩᱜᱼᱟ, ᱥᱚᱢᱟᱡᱽ ᱜᱮ ᱟᱢᱟᱜ ᱚᱱᱟ ᱜᱚᱡ ᱜᱩᱨ ᱨᱮᱱᱟᱜ ᱠᱟᱹᱢᱤ ᱦᱚᱨᱟᱭ ᱞᱟᱦᱟᱭᱟᱭ᱾ ᱥᱚᱢᱟᱡᱽ ᱴᱷᱮᱱ ᱟᱵᱚ ᱥᱟᱱᱟᱢ ᱜᱮᱵᱚᱱ ᱨᱤᱱᱤ ᱜᱮᱭᱟ᱾ ᱡᱟᱦᱟᱸᱭ ᱠᱚ ᱪᱟᱹᱠᱨᱤ ᱠᱟᱱᱟ, ᱰᱚᱠᱴᱚᱨ ᱵᱤ ᱟᱨ ᱟᱢᱵᱮᱫᱠᱚᱨ ᱪᱮᱫ ᱮ ᱢᱮᱱᱫᱟᱭ, ᱟᱸᱡᱚᱢᱟᱵᱚᱱ᱾ ᱠᱟᱱᱟ᱾ ᱡᱟᱦᱟᱸᱭ ᱪᱟᱹᱠᱨᱤ ᱜᱮᱭᱟ ᱠᱚ ᱥᱚᱨᱠᱟᱨᱟᱜ, ᱥᱚᱝᱵᱤᱫᱷᱟᱱ ᱢᱮᱱᱟᱜ ᱛᱟᱠᱚᱣᱟ, ᱚᱸᱰᱮ ᱜᱮ ᱞᱟᱹᱭ ᱢᱮᱱᱟᱜ ᱛᱟᱠᱚᱣᱟ᱾ ᱟᱢᱵᱮᱫᱠᱚᱨ ᱥᱟᱦᱮᱵᱽ ᱢᱤᱫᱴᱟᱝ ᱠᱚᱞᱚᱢᱮ ᱪᱟᱞᱟᱣ ᱟᱠᱟᱫᱟᱭ, to pay back your society. ᱡᱟᱦᱟᱸ ᱥᱳᱥᱟᱭᱴᱤ ᱠᱷᱚᱱ ᱟᱢᱮᱢ ᱪᱟᱹᱠᱨᱤᱢ ᱧᱟᱢ ᱮᱫᱟ, ᱚᱱᱟ ᱥᱳᱥᱟᱭᱴᱤ ᱨᱮ ᱟᱢ ᱠᱤᱪᱷᱩ ᱠᱟᱹᱣᱰᱤ ᱜᱚᱲᱚ ᱮᱢᱚᱜ ᱦᱩᱭᱩᱜ ᱛᱟᱢᱟ᱾ ᱟᱨ ᱚᱱᱠᱟ ᱜᱮ ᱟᱹᱜᱤᱞ ᱦᱟᱯᱲᱟᱢ ᱠᱚᱠᱚ ᱞᱟᱹᱭ ᱟᱠᱟᱫᱟ, ᱟᱢ ᱦᱚᱸᱠᱚ ᱢᱮᱱ ᱟᱠᱟᱫ ᱢᱮᱭᱟ, ᱥᱚᱢᱟᱡᱽ ᱴᱷᱮᱱ ᱛᱮᱦᱮᱧ ᱨᱤᱱᱤ ᱢᱮᱱᱟᱜ ᱢᱮᱭᱟ, ᱟᱢ ᱱᱟᱥᱮᱱᱟᱜ ᱥᱚᱢᱚᱭ ᱮᱢ ᱠᱟᱛᱮᱫ, ᱠᱟᱹᱣᱰᱤ ᱜᱚᱲᱚ ᱮᱢ ᱠᱟᱛᱮᱫ ᱥᱚᱢᱟᱡᱽ ᱞᱟᱦᱟᱱᱛᱤ ᱨᱮᱱᱟᱜ ᱫᱟᱭᱤᱛᱛᱚ ᱟᱢᱟᱜ ᱢᱮᱱᱟᱜ ᱛᱟᱢᱟ᱾ ᱥᱚᱢᱟᱡᱽ ᱡᱚᱛᱚᱱ ᱨᱮᱱᱟᱜ ᱫᱟᱭᱤᱛᱛᱚ ᱫᱚ ᱡᱷᱚᱛᱚ ᱦᱚᱲ ᱠᱚ ᱮᱢ ᱠᱟᱜ ᱵᱚᱣᱟ᱾ ᱥᱚᱢᱟᱡᱽ ᱱᱟᱥᱟᱜ ᱢᱟ, ᱱᱚᱣᱟ ᱨᱮᱱᱟᱜ ᱫᱟᱭᱤᱛᱛᱚ ᱫᱚ ᱚᱠᱚᱭ ᱦᱚᱸ ᱵᱟᱠᱚ ᱮᱢ ᱟᱠᱟᱫ ᱵᱚᱱᱟ᱾ ᱥᱚᱢᱟᱡᱽ ᱡᱩᱫᱤᱢ ᱱᱟᱥᱟᱣᱟ, ᱥᱚᱢᱟᱡᱽ ᱜᱮ ᱟᱢᱮ ᱥᱟᱡᱟ ᱢᱮᱭᱟᱭ ᱟᱨ ᱥᱚᱢᱟᱡᱽ ᱜᱮ ᱵᱤᱪᱟᱹᱨ ᱟᱛᱟᱢᱟᱭ᱾ ᱱᱚᱣᱟ ᱠᱟᱱᱟ ᱥᱤᱥᱴᱮᱢ᱾ ᱥᱟᱱᱛᱟᱲ ᱠᱚ ᱟᱛᱳ ᱨᱮ ᱥᱟᱱᱛᱟᱲ ᱢᱮᱱᱟᱜ ᱠᱚᱣᱟ, ᱥᱟᱱᱛᱟᱲ ᱠᱚᱣᱟᱜ ᱫᱟᱸᱥᱟᱭ ᱟᱫᱚᱜ ᱠᱟᱱᱟ ᱥᱮ ᱦᱟᱹᱯᱤᱫᱚᱜ ᱠᱟᱱᱟ, ᱥᱮ ᱥᱟᱱᱛᱟᱲ ᱠᱚᱣᱟᱜ ᱦᱟᱯᱮᱱ ᱫᱤᱱ ᱨᱮ ᱟᱭᱰᱮᱱᱴᱤᱴᱤ ᱟᱫᱚᱜ ᱠᱟᱱᱟ᱾ ᱟᱸᱡᱚᱢ ᱟᱵᱚᱱ ᱱᱤᱭᱟᱹ ᱤᱫᱤ ᱠᱟᱛᱮ ᱪᱮᱫ ᱮ ᱢᱮᱱᱫᱟᱭ᱾ ᱫᱟᱸᱥᱟᱭ ᱛᱮᱦᱮᱧ ᱟᱵᱚᱣᱟᱜ ᱟᱛᱳ ᱚᱲᱟᱜ ᱠᱷᱚᱱ ᱵᱟᱹᱭ ᱵᱟᱹᱭ ᱛᱮ ᱦᱟᱹᱯᱤᱫᱚᱜ ᱠᱟᱱᱟ᱾ ᱚᱱᱟᱛᱮ ᱡᱷᱚᱛᱚ ᱯᱤᱲ ᱯᱟᱨᱜᱟᱱᱟ ᱴᱷᱮᱱ ᱱᱮᱦᱚᱨ, ᱟᱯᱮ ᱫᱚ ᱢᱟᱹᱡᱷᱤ ᱠᱚ ᱟᱛᱮᱫ ᱯᱮ ᱠᱟᱹᱢᱤ ᱠᱟᱱᱟ ᱮᱠᱫᱚᱢ ᱯᱨᱮᱠᱴᱤᱠᱮᱞᱤ ᱟᱛᱳ ᱚᱲᱟᱜ ᱨᱮ᱾ ᱛᱟᱦᱚᱞᱮ ᱯᱨᱚᱛᱛᱮᱠᱴᱤ ᱢᱟᱹᱡᱷᱤ ᱵᱟᱵᱟ ᱢᱮᱛᱟ ᱠᱚᱯᱮ ᱦᱚᱯᱚᱱ ᱠᱚ ᱟᱛᱮᱫ ᱡᱟᱛᱮ ᱫᱟᱸᱥᱟᱭ ᱥᱟᱸᱜᱷᱟᱨ ᱠᱟᱹᱢᱤ ᱞᱟᱦᱟ ᱦᱩᱭᱩᱜ ᱢᱟ᱾ ᱱᱚᱣᱟ ᱫᱚ ᱥᱚᱢᱟᱡᱽ ᱨᱮᱱᱟᱜ ᱢᱤᱫᱴᱟᱝ ᱟᱭᱰᱮᱱᱴᱤᱴᱤ ᱠᱟᱱᱟ, ᱚᱱᱟ ᱛᱟᱞᱟᱛᱮ ᱟᱢᱮᱢ ᱩᱯᱨᱩᱢᱚᱜᱼᱟ᱾ ᱟᱹᱫᱤᱵᱟᱹᱥᱤ ᱛᱚᱛᱷᱟ ᱥᱟᱶᱛᱟᱞ ᱥᱚᱢᱯᱨᱚᱫᱟᱭ ᱨᱤᱱᱤᱡ ᱠᱟᱹᱱᱟᱹᱧ ᱤᱧ ᱫᱚ᱾ ᱟᱹᱫᱤᱵᱟᱹᱥᱤ ᱢᱟ ᱟᱭᱢᱟ ᱡᱟᱹᱛ ᱢᱮᱱᱟᱜ ᱠᱚ, ᱚᱠᱚᱭ ᱡᱟᱹᱛ ᱛᱮᱦᱮᱧ ᱫᱟᱸᱥᱟᱭ ᱠᱚ ᱮᱱᱮᱡ ᱠᱟᱱᱟ? ᱮᱠᱢᱟᱛᱨᱚ ᱥᱟᱱᱛᱟᱲ ᱦᱚᱯᱚᱱ ᱠᱚ ᱮᱱᱮᱡ ᱠᱟᱱᱟ᱾ ᱟᱢ ᱚᱱᱟ ᱟᱭᱰᱮᱱᱴᱤᱴᱤ ᱡᱚᱜᱟᱣ ᱫᱚᱦᱚ ᱦᱩᱭᱩᱜ ᱛᱟᱢᱟ᱾ ᱦᱟᱯᱮᱱ ᱫᱤᱱ ᱯᱨᱤᱛᱷᱤᱵᱤ ᱨᱮᱱ ᱟᱹᱫᱤᱢ ᱢᱟᱱᱣᱟ ᱠᱟᱱᱟᱢ ᱢᱮᱱᱛᱮ ᱱᱚᱣᱟ ᱟᱭᱰᱮᱱᱴᱤᱴᱤ ᱫᱚ ᱟᱢ ᱡᱚᱜᱟᱣ ᱡᱚᱛᱚᱱ ᱦᱩᱭᱩᱜ ᱛᱟᱢᱟ᱾ ᱚᱱᱟ ᱞᱟᱹᱜᱤᱫ ᱛᱮ ᱡᱷᱚᱛᱚ ᱢᱟᱹᱡᱷᱤ ᱠᱚ ᱥᱟᱶ ᱫᱩᱲᱩᱵ ᱠᱟᱛᱮᱫ ᱜᱟᱞᱢᱟᱨᱟᱣ ᱟᱠᱚ ᱯᱮ᱾ ᱡᱟᱦᱟᱸ ᱞᱮᱠᱟ ᱜᱮᱵᱚ ᱵᱟᱲᱟᱭ, ᱯᱤᱲ ᱠᱷᱚᱱ ᱜᱚᱲᱚ ᱵᱚᱱ ᱮᱢᱟ ᱠᱚᱣᱟ᱾ ᱢᱟ ᱟᱯᱮ ᱫᱟᱸᱥᱟᱭ ᱮᱱᱮᱡ ᱯᱮ, ᱟᱞᱮ ᱜᱚᱲᱚ ᱞᱮ ᱮᱢᱟ ᱯᱮᱭᱟ, ᱟᱞᱮ ᱞᱮ ᱴᱮᱱᱟᱨ ᱯᱮᱭᱟ, ᱟᱞᱮ ᱞᱮ ᱩᱫᱩᱜ ᱟᱯᱮᱭᱟ᱾ ᱢᱮᱱᱠᱷᱟᱱ ᱫᱟᱸᱥᱟᱭ ᱥᱟᱸᱜᱷᱟᱨ ᱦᱩᱭᱩᱜ ᱛᱟᱵᱚᱣᱟ᱾ ᱥᱟᱱᱛᱟᱲ ᱠᱚᱣᱟᱜ ᱥᱟᱱᱟᱢ ᱨᱚᱠᱚᱢᱟᱜ ᱟᱹᱨᱤᱪᱟᱹᱞᱤ ᱠᱟᱛᱷᱟ ᱥᱮ ᱫᱷᱚᱨᱚᱢ ᱠᱟᱛᱷᱟ, ᱵᱤᱱᱛᱤ ᱵᱟᱠᱷᱮᱲ ᱠᱟᱛᱷᱟ ᱟᱸᱡᱚᱢ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵᱟ, ᱥᱚᱸᱜᱮ ᱵᱚᱱ ᱛᱟᱦᱮᱱᱟ᱾ ᱡᱚᱦᱟᱨ᱾